ᱱᱚᱣᱟ ᱟᱲᱮ, ᱱᱚᱣᱟ ᱟᱲᱮ ᱦᱤᱡᱩᱜ᱾ ᱱᱚᱛᱮ ᱟᱲᱮ ᱦᱤᱡᱩᱜ ᱢᱮ᱾ ᱯᱳᱭᱞᱳ ᱵᱟᱨ ᱦᱮᱡ ᱠᱟᱛᱮ ᱢᱚᱱᱮᱛᱮ ᱪᱮᱫ ᱤᱧ ᱞᱟᱹᱭᱟ, ᱨᱟᱹᱥᱠᱟᱹ ᱪᱮᱫ ᱞᱮᱠᱟ ᱪᱮᱦᱮᱞ ᱪᱮᱯᱮᱞᱚᱜ ᱠᱟᱱ ᱛᱤᱧᱟ᱾ ᱟᱵᱚᱣᱟᱜ ᱡᱮ ᱱᱩᱱᱟᱹᱝ ᱟᱹᱨᱤᱪᱟᱹᱞᱤ ᱢᱮᱱᱟᱜ ᱛᱟᱵᱚᱱᱟ, ᱤᱧ ᱫᱚ ᱵᱟᱹᱧ ᱵᱩᱡᱷᱟᱹᱣ ᱠᱟᱫᱟ᱾ ᱦᱮᱸ, ᱵᱟᱹᱧ ᱵᱩᱡᱷᱟᱹᱣ ᱫᱟᱲᱮ ᱠᱟᱫᱟ ᱱᱚᱝᱠᱟᱱᱟᱜ ᱛᱟᱦᱮᱱ ᱛᱟᱵᱚᱱ ᱫᱟᱲᱮᱭᱟᱜ ᱛᱟᱵᱚᱱᱟ᱾ ᱮᱛᱚ ᱟᱪᱪᱷᱟ ᱜᱚᱢᱠᱮ, ᱚᱠᱟ ᱠᱷᱚᱱ ᱮᱢ ᱥᱮᱴᱮᱨ ᱠᱟᱱᱟ? ᱤᱧ ᱫᱩᱧ ᱥᱮᱴᱮᱨ ᱟᱠᱟᱱᱟ ᱡᱷᱟᱲᱜᱨᱟᱢ ᱠᱷᱚᱱᱟᱜ᱾ ᱡᱷᱟᱲᱜᱨᱟᱢ ᱠᱷᱚᱱᱟᱜ᱾ ᱟᱨ ᱛᱤᱱᱟᱹᱜ ᱠᱟᱛᱮ ᱱᱚᱣᱟ ᱵᱟᱱᱟᱢ ᱠᱚ? ᱟᱹᱰᱤ ᱡᱟᱹᱥᱛᱤ ᱧᱟᱢᱚᱜ ᱠᱟᱱᱟ᱾ 1000 ᱴᱟᱠᱟ ᱢᱮᱱᱟᱜᱼᱟ᱾ 1000 ᱴᱟᱠᱟ᱾ 1400 ᱴᱟᱠᱟ ᱢᱮᱱᱟᱜᱼᱟ, 1200 ᱴᱟᱠᱟ ᱢᱮᱱᱟᱜᱼᱟ᱾ ᱟᱨ ᱱᱚᱣᱟ ᱥᱮᱬᱟ ᱠᱚ 1600 ᱴᱟᱠᱟ ᱠᱟᱛᱮ ᱢᱮᱱᱟᱜᱼᱟ᱾ ᱟᱪᱪᱷᱟ᱾ ᱟᱨ ᱱᱚᱰᱮ ᱞᱟᱦᱟ ᱟᱨᱚ ᱟᱹᱜᱩ ᱦᱩᱭ ᱠᱟᱱᱟ ᱥᱮ ᱱᱤᱭᱟᱹ ᱵᱟᱨ ᱜᱮ? ᱵᱟᱝ, ᱱᱤᱭᱟᱹ ᱫᱚ ᱯᱷᱟᱥᱴ ᱴᱟᱭᱤᱢ ᱠᱟᱱᱟ᱾ ᱚ, ᱟᱪᱪᱷᱟ᱾ ᱟᱨ ᱱᱤᱭᱟᱹ ᱞᱟᱦᱟ ᱨᱮ ᱦᱮᱡ ᱦᱩᱭ ᱞᱮᱱᱟ, ᱠᱤᱱᱛᱩ ᱵᱟᱱᱟᱢ ᱠᱚᱫᱚ ᱵᱟᱝ ᱟᱹᱜᱩ ᱦᱩᱭ ᱠᱟᱱᱟ᱾ ᱪᱮᱫ ᱠᱚ ᱯᱟᱸᱡᱟᱭᱟ ᱟᱨᱠᱤ ᱵᱟᱱᱟᱢ ᱞᱟᱹᱜᱤᱫ ᱛᱮ? ᱦᱮᱸ, ᱚᱠᱟ, ᱚᱱᱟ ᱚᱠᱟ ᱪᱟᱞᱟᱜ ᱦᱩᱭᱩᱜ ᱛᱟᱠᱚᱣᱟ? ᱟᱹᱵᱤᱱ ᱥᱟᱢᱫᱟ ᱵᱤᱱ ᱛᱚᱞᱟᱥ ᱞᱮᱠᱷᱟᱱ ᱡᱷᱟᱲᱜᱨᱟᱢ ᱨᱮ ᱧᱟᱢ ᱟᱵᱤᱱ᱾ ᱟᱪᱪᱷᱟ, ᱚᱸᱰᱮ? ᱡᱟᱦᱟᱸ ᱨᱮ Santali Art Music and Dance Academy, ᱦᱮᱸ᱾ ᱚᱱᱟ ᱢᱟᱫᱽᱫᱷᱚᱢ ᱛᱮ ᱮᱱᱮᱡ ᱥᱮᱨᱮᱧ ᱦᱚᱪᱚ, ᱥᱮᱪᱮᱫ ᱦᱚᱪᱚ ᱦᱩᱭᱩᱜ ᱠᱟᱱᱟ᱾ ᱟᱨ ᱵᱟᱱᱟᱢ ᱦᱚᱸᱠᱚ ᱥᱮᱬᱟ ᱫᱟᱲᱮᱭᱟᱜᱼᱟ, ᱛᱤᱨᱭᱳ ᱦᱚᱸᱠᱚ ᱥᱮᱬᱟ ᱫᱟᱲᱮᱭᱟᱜᱼᱟ, ᱴᱟᱢᱟᱠ ᱛᱩᱢᱫᱟᱜ ᱡᱚᱛᱚ ᱠᱤᱪᱷᱩ ᱠᱚ ᱥᱮᱬᱟ ᱫᱟᱲᱮᱭᱟᱜᱼᱟ᱾ ᱟᱨ ᱟᱞᱮᱭᱟᱜ ᱫᱚ ᱮᱠᱵᱟᱨᱮ ᱞᱮᱵᱮᱞ 1 ᱠᱷᱚᱱᱟᱜ ᱮᱠᱵᱟᱨᱮ ᱢᱟᱥᱴᱟᱨ ᱥᱮ ᱮᱠᱥᱯᱟᱨᱴ ᱞᱮᱵᱮᱞ ᱦᱟᱹᱨᱤᱡ ᱚᱱᱠᱟᱱᱟᱜ ᱠᱳᱨᱥ ᱰᱤᱡᱟᱭᱤᱱ ᱦᱩᱭ ᱠᱟᱱᱟ, ᱡᱟᱦᱟᱸ ᱛᱟᱞᱟᱛᱮ ᱥᱟᱱᱟᱢ ᱞᱮᱠᱟᱱ ᱢᱟᱱᱮ ᱩᱢᱮᱨᱟᱱ ᱦᱚᱲ ᱠᱚᱜᱮ ᱠᱚ ᱥᱮᱪᱮᱫ ᱫᱟᱲᱮᱭᱟᱜᱼᱟ ᱚᱸᱰᱮ᱾ ᱢᱟ ᱮᱱᱠᱷᱟᱱ ᱟᱹᱰᱤ ᱟᱹᱰᱤ ᱟᱭᱢᱟ ᱥᱟᱨᱦᱟᱣ, ᱡᱚᱦᱟᱨ᱾ ᱡᱚᱦᱟᱨ ᱜᱮ, ᱡᱚᱦᱟᱨ ᱜᱮ᱾ ᱥᱟᱹᱨᱤᱜᱮ ᱟᱵᱚ ᱫᱚ ᱥᱮᱫᱟᱭ ᱩᱱᱤ ᱜᱮ ᱮᱛᱚᱦᱚᱵ ᱢᱟᱹᱱᱢᱤ ᱯᱤᱞᱪᱩ ᱦᱟᱲᱟᱢ ᱯᱤᱞᱪᱩ ᱵᱩᱲᱦᱤ ᱨᱤᱱ ᱜᱟᱬᱟ ᱠᱚ ᱠᱟᱱᱟ ᱵᱚ᱾ ᱟᱵᱚ ᱫᱚ ᱟᱵᱚᱣᱟᱜ ᱚᱲᱟᱜ ᱛᱮ ᱯᱮᱲᱟ ᱠᱚ ᱦᱮᱡ ᱞᱮᱱᱠᱷᱟᱱ ᱫᱚ, ᱢᱟᱨᱟᱝ ᱯᱮᱲᱟ ᱠᱚᱠᱚ ᱦᱮᱡ ᱞᱮᱱᱠᱷᱟᱱ ᱫᱚ, ᱩᱱᱠᱩ ᱫᱚ ᱮᱱᱮᱡ ᱥᱮᱨᱮᱧ ᱟᱛᱮ᱾ ᱚᱱᱛᱮ ᱟᱲᱮ ᱦᱤᱡᱩᱜ ᱢᱮ᱾ ᱫᱤ, ᱫᱤ᱾ ᱮᱠᱟᱞ ᱜᱮ᱾ ᱟᱪᱪᱷᱟ, ᱴᱷᱤᱠ ᱜᱮᱭᱟ, ᱚᱱᱟ ᱴᱷᱮᱱ ᱞᱮ ᱥᱮᱴᱮᱨᱚᱜ ᱠᱟᱱᱟ, ᱜᱮᱴ ᱴᱷᱮᱱ᱾ ᱚᱱᱛᱮ ᱨᱮᱜᱮ ᱯᱷᱮᱰᱟᱜ ᱢᱮᱭᱟ᱾ ᱦᱮᱸ? ᱱᱚᱸᱰᱮ ᱛᱟᱜᱚᱜ ᱢᱮ᱾ ᱞᱟᱦᱟ ᱯᱟᱦᱴᱟ ᱯᱮ ᱧᱮᱞ ᱛᱟᱵᱚᱱᱟ, ᱱᱚᱰᱮ ᱥᱩᱴᱤᱝ ᱦᱩᱭᱩᱜ ᱠᱟᱱᱟ᱾ ᱥᱮᱠᱮᱱᱰ ᱞᱩᱵᱩ ᱵᱟᱵᱟ᱾ ᱠᱮᱢᱮᱨᱟ ᱵᱮᱸᱜᱮᱫ ᱢᱮ, ᱵᱮᱸᱜᱮᱫ ᱢᱮ᱾ ᱛᱟᱲᱟᱢ᱾ ᱠᱮᱢᱮᱨᱟ ᱪᱤᱞᱰ ᱟᱯ᱾ ᱪᱚᱞᱚ ᱯᱚᱨᱮ᱾ ᱞᱩᱜᱩᱵᱩᱨᱩ ᱫᱮᱡᱚᱜ ᱨᱮᱱᱟᱜ ᱫᱩᱣᱟᱹᱨ ᱧᱮᱞᱚᱜ ᱠᱟᱱᱟ ᱚᱸᱰᱮ᱾ ᱚᱸᱰᱮ ᱠᱷᱚᱱᱟᱜ ᱟᱹᱰᱤ ᱟᱭᱢᱟ ᱦᱚᱲ ᱚᱸᱰᱮ ᱠᱷᱚᱱᱟᱜ ᱠᱚ ᱟᱬᱜᱚ ᱦᱤᱡᱩᱜ ᱠᱟᱱᱟ, ᱵᱚᱸᱜᱟ ᱵᱩᱨᱩ ᱠᱚ ᱮᱢ ᱠᱟᱛᱮᱫ᱾ ᱟᱹᱰᱤ ᱟᱹᱰᱤ ᱥᱟᱨᱦᱟᱣ ᱥᱩᱱᱤᱞ ᱢᱟᱨᱰᱤ᱾ ᱚᱸᱰᱮ ᱠᱷᱚᱱᱟᱜ ᱵᱚᱸᱜᱟ ᱵᱩᱨᱩ ᱮᱢ ᱠᱟᱛᱮᱫ ᱱᱚᱜᱼᱚᱭ ᱫᱚᱨᱵᱟᱨ ᱪᱟᱹᱴᱟᱹᱱᱤ ᱨᱮᱠᱚ ᱴᱷᱟᱶᱚᱜ ᱠᱟᱱᱟ᱾ ᱤᱱᱟᱹ ᱛᱟᱭᱚᱢ ᱚᱱᱟ ᱪᱤᱛᱟᱹᱨ ᱜᱮᱯᱮ ᱧᱮᱞ ᱫᱟᱲᱮᱭᱟᱜ ᱠᱟᱱᱟ᱾ ᱥᱩᱛᱩᱜ ᱟᱹᱜᱩ ᱠᱮᱫᱟ ᱩᱱᱠᱤᱱᱟᱜ ᱩᱯᱨᱩᱢ ᱞᱮᱠᱟᱛᱮ ᱵᱤᱠᱚᱞ ᱦᱟᱲᱟᱢ ᱵᱟᱹᱵᱩ ᱵᱤᱨᱟᱞᱟᱞ ᱵᱮᱥᱨᱟ᱾ ᱵᱤᱠᱚᱞ ᱥᱴᱮᱥᱚᱱ᱾ ᱞᱟᱹᱭᱮᱜᱼᱟ, purse, mobile, ATM card, PAN card, ᱦᱚᱲ ᱪᱷᱚᱵᱤ ᱟᱫ ᱟᱠᱟᱱ ᱛᱤᱧᱟ᱾ ᱡᱩᱫᱤ ᱡᱟᱦᱟᱸᱭ ᱜᱮᱯᱮ ᱧᱟᱢ ᱠᱟᱜᱼᱟ, ᱫᱟᱭᱟ ᱠᱟᱛᱮ ᱮᱢ ᱦᱚᱴᱚᱣᱟᱹᱧ ᱯᱮ᱾ ᱤᱧ ᱵᱷᱚᱨᱚᱛ ᱴᱩᱰᱩ, ᱤᱧᱟᱹᱝ ᱢᱟᱱᱮ ᱵᱟᱵᱟ ᱦᱟᱲᱟᱢ ᱛᱟᱠᱚ ᱫᱤᱥᱚᱢ ᱫᱚ ᱡᱷᱟᱲᱠᱷᱚᱸᱰ ᱠᱟᱱᱟᱞᱮ᱾ ᱱᱤᱛ ᱫᱚ ᱟᱞᱮ ᱫᱚ ᱵᱟᱝᱜᱟᱞ ᱯᱚᱱᱚᱛ ᱨᱮ ᱢᱮᱱᱟᱜ ᱞᱮᱭᱟ, ᱟᱪᱪᱷᱟ᱾ ᱢᱚᱜᱽᱨᱟ ᱨᱮ᱾ ᱚᱸᱰᱮ ᱜᱤᱨᱟᱹᱵᱟᱥᱮ ᱠᱟᱛᱮ ᱢᱮᱱᱟᱜ ᱞᱮᱭᱟ᱾ ᱟᱞᱮᱨᱮᱱ ᱦᱚᱯᱚᱱ ᱠᱚ ᱡᱷᱚᱛᱚ ᱚᱸᱰᱮ ᱪᱟᱹᱠᱨᱤ ᱵᱟᱹᱠᱨᱤ ᱠᱟᱛᱮ ᱢᱮᱱᱟᱜ ᱞᱮᱭᱟ᱾ ᱟᱨ ᱱᱚᱣᱟ ᱫᱚ ᱤᱧᱟᱹᱝ ᱯᱳᱭᱞᱳ ᱛᱮᱧ, ᱢᱟᱱᱮ ᱪᱮᱫ, 80 ᱥᱮᱨᱢᱟ ᱠᱷᱚᱱ ᱱᱚᱣᱟᱧ ᱩᱭᱦᱟᱹᱨ ᱫᱚᱦᱚ ᱞᱮᱫᱟ ᱡᱮ ᱡᱷᱟᱲᱠᱷᱚᱸᱰ ᱯᱚᱱᱚᱛ ᱨᱮᱭᱟᱜ ᱱᱚᱣᱟ ᱠᱟᱱᱟ, ᱡᱮ ᱱᱚᱝᱠᱟᱱᱟᱜ ᱢᱤᱫᱴᱟᱝ ᱴᱷᱟᱶ ᱢᱮᱱᱟᱜᱼᱟ᱾ ᱤᱧ ᱫᱚ ᱱᱚᱣᱟ ᱵᱟᱹᱧ ᱧᱮᱞ ᱠᱟᱫᱟ᱾ ᱢᱟᱱᱮ ᱟᱫᱚ ᱞᱟᱦᱟ ᱵᱟᱨ ᱵᱟᱢ ᱦᱮᱡ ᱵᱟᱲᱟ ᱟᱠᱟᱱᱟ? ᱵᱟᱹᱧ ᱦᱮᱡ ᱵᱟᱲᱟ ᱟᱠᱟᱱᱟ᱾ ᱟᱪᱪᱷᱟ᱾ ᱱᱚᱣᱟ ᱞᱟᱦᱟᱨᱮ ᱦᱟᱱᱛᱮᱱᱟᱜ ᱵᱩᱨᱩ ᱵᱚᱸᱜᱟ ᱫᱚ ᱥᱩᱨ ᱛᱮ ᱟᱞᱮᱭᱟᱜ ᱫᱤᱥᱚᱢ ᱛᱟᱞᱮ᱾ ᱟᱪᱪᱷᱟ᱾ ᱚᱱᱟ ᱠᱷᱚᱱ ᱦᱟᱱᱛᱮ ᱨᱟᱸᱪᱤ ᱯᱷᱟᱸᱪᱤ ᱦᱟᱱᱟ ᱱᱚᱣᱟ ᱠᱚ, ᱚᱱᱟ ᱠᱚᱫᱚ ᱜᱚᱴᱟ ᱫᱟᱬᱟ ᱦᱩᱭ ᱠᱟᱱᱟ᱾ ᱦᱮᱸ, ᱱᱚᱣᱟ ᱜᱮ ᱠᱟᱛᱷᱟ ᱠᱟᱱᱟ᱾ ᱛᱚ ᱱᱚᱰᱮ ᱯᱳᱭᱞᱳ ᱵᱟᱨ ᱦᱮᱡ ᱠᱟᱛᱮ ᱪᱮᱫ ᱞᱮᱠᱟᱢ ᱵᱩᱡᱽ ᱮᱫᱟ? ᱯᱳᱭᱞᱳ ᱵᱟᱨ ᱦᱮᱡ ᱠᱟᱛᱮ ᱢᱚᱱᱮᱛᱮ ᱪᱮᱫ ᱤᱧ ᱞᱟᱹᱭᱟ, ᱨᱟᱹᱥᱠᱟᱹ ᱪᱮᱫ ᱞᱮᱠᱟ ᱪᱮᱦᱮᱞ ᱪᱮᱯᱮᱞᱚᱜ ᱠᱟᱱ ᱛᱤᱧᱟ᱾ ᱟᱵᱚᱣᱟᱜ ᱡᱮ ᱱᱩᱱᱟᱹᱝ ᱟᱹᱨᱤᱪᱟᱹᱞᱤ ᱢᱮᱱᱟᱜ ᱛᱟᱵᱚᱱᱟ, ᱤᱧ ᱫᱚ ᱵᱟᱹᱧ ᱵᱩᱡᱷᱟᱹᱣ ᱠᱟᱫᱟ᱾ ᱦᱮᱸ, ᱵᱟᱹᱧ ᱵᱩᱡᱷᱟᱹᱣ ᱫᱟᱲᱮ ᱠᱟᱫᱟ ᱱᱚᱝᱠᱟᱱᱟᱜ ᱛᱟᱦᱮᱱ ᱛᱟᱵᱚᱱ ᱫᱟᱲᱮᱭᱟᱜ ᱛᱟᱵᱚᱱᱟ᱾ ᱚᱵᱚᱥᱥᱳᱭ᱾ ᱮᱛᱚ ᱱᱟᱯᱟᱭᱤᱧ ᱵᱩᱡᱷᱟᱹᱣ ᱫᱟ᱾ ᱟᱫᱚ ᱚᱱᱟᱜᱤᱧ ᱠᱩᱞᱤ ᱠᱮᱫ ᱵᱮᱱᱟ, ᱤᱧ ᱦᱚᱭᱛᱚ ᱢᱤᱫ ᱦᱟᱯᱛᱟ ᱵᱷᱤᱛᱨᱤ ᱨᱮ ᱯᱟᱨᱥᱚᱱᱟᱞ ᱜᱟᱹᱰᱤᱛᱮ ᱤᱧ ᱦᱚᱭᱛᱚ ᱱᱚᱣᱟ ᱰᱮᱨᱟᱧ ᱦᱮᱡ ᱫᱟᱲᱮᱭᱟᱜᱼᱟ᱾ ᱦᱤᱡᱩᱜᱼᱟ᱾ ᱦᱮᱡ ᱫᱟᱲᱮᱭᱟᱜ ᱟᱹᱧ᱾ ᱦᱮᱸ, ᱢᱤᱫ ᱪᱟᱸᱫᱚ ᱵᱷᱤᱛᱨᱤ ᱨᱮ, ᱢᱤᱫ ᱥᱚᱯᱛᱟᱦᱚ ᱵᱷᱤᱛᱨᱤ ᱨᱮ, ᱢᱤᱫ ᱪᱟᱸᱫᱚ ᱵᱷᱤᱛᱨᱤ ᱨᱮ᱾ ᱩᱱᱟᱹᱜ ᱮᱢ ᱠᱩᱥᱤ ᱠᱟᱱᱟ ᱠᱤ? ᱮᱛᱚᱧ ᱠᱩᱥᱤ ᱠᱟᱱᱟ᱾ ᱟᱨ ᱱᱩᱱᱟᱹᱝ ᱫᱚᱢᱮᱞ ᱫᱚᱢᱮᱞ, ᱟᱨ ᱟᱵᱚᱣᱟᱜ ᱡᱟᱹᱛᱤᱭᱟᱜ ᱢᱤᱫᱴᱟᱝ ᱡᱮ ᱱᱚᱣᱟ ᱫᱤᱠᱩ ᱠᱟᱛᱷᱟ ᱛᱮᱠᱚ ᱞᱟᱹᱭᱟ ᱮᱠᱚᱛᱟ, ᱜᱚᱴᱟ ᱜᱮ ᱢᱮᱱᱟᱜ ᱛᱟᱵᱚᱱᱟ ᱚᱱᱟᱜᱮ, ᱦᱮᱸ᱾ ᱟᱪᱪᱷᱟ, ᱛᱤᱱᱟᱹᱜ ᱜᱟᱱ ᱯᱮ ᱥᱮᱴᱮᱨ ᱟᱠᱟᱱᱟ ᱱᱚᱰᱮ? ᱱᱚᱰᱮ ᱞᱮ, ᱟᱞᱮᱭᱟᱜ ᱫᱚ ᱩᱱᱠᱩ ᱜᱟᱹᱰᱤ ᱚᱣᱟᱞᱟ ᱠᱚ ᱠᱟᱹᱴᱤᱡ ᱵᱷᱩᱞ ᱠᱚ ᱞᱟᱹᱭᱫᱟ᱾ ᱡᱮᱢᱚᱱ ᱤᱧ ᱫᱚ ᱫᱷᱟᱱᱵᱟᱫᱽ ᱮᱞᱟᱠᱟ ᱠᱷᱚᱱ, ᱤᱧ ᱡᱚᱠᱷᱚᱱ CISF ᱨᱤᱧ ᱪᱟᱹᱠᱨᱤ ᱛᱟᱦᱮᱸᱫ, ᱩᱱ ᱥᱚᱢᱚᱭ ᱵᱳᱠᱟᱨᱳ ᱥᱴᱤᱞ ᱨᱮ ᱤᱧ ᱢᱤᱫᱴᱟᱝ ᱯᱳᱥᱴᱤᱝ ᱤᱧ ᱧᱟᱢ ᱞᱮᱫᱟ᱾ ᱟᱪᱪᱷᱟ᱾ ᱩᱱ ᱥᱚᱢᱚᱭ ᱜᱮ ᱤᱧ ᱢᱤᱫᱴᱟᱝ ᱮᱴᱟᱜ ᱪᱟᱹᱠᱨᱤᱧ ᱧᱟᱢ ᱠᱮᱫᱟ᱾ ᱛᱟᱦᱚᱞᱮ ᱠᱷᱟᱱ ᱫᱚ ᱤᱧ ᱵᱳᱠᱟᱨᱳ ᱥᱴᱤᱞ ᱨᱮ ᱪᱟᱹᱠᱨᱤᱧ ᱧᱟᱢ ᱞᱮᱠᱷᱟᱱ ᱱᱚᱣᱟ ᱠᱚᱫᱚ ᱦᱩᱭ ᱠᱚᱜ ᱛᱤᱧᱟᱹ᱾ ᱩᱱᱤ ᱰᱨᱟᱭᱵᱷᱟᱨ ᱮᱴᱟᱜ ᱨᱟᱥᱛᱟ ᱛᱮ ᱟᱹᱜᱩ ᱟᱠᱟᱫ ᱞᱮᱛᱮ, 3 ᱜᱷᱚᱱᱴᱟ ᱞᱮᱠᱟ ᱯᱚᱞᱚᱢ ᱟᱠᱟᱫ ᱞᱮᱭᱟ᱾ ᱟᱪᱪᱷᱟ᱾ ᱮᱴᱟᱜ ᱨᱳᱰ ᱛᱮ᱾ ᱱᱮᱴ ᱛᱮ ᱡᱟᱦᱟᱸ ᱵᱚᱱ ᱧᱮᱞᱟ, ᱢᱟᱱᱮ, ᱦᱮᱸ, ᱱᱮᱴ ᱛᱮ ᱡᱟᱦᱟᱸ ᱵᱚᱱ ᱧᱮᱞᱟ, ᱫᱷᱟᱱᱵᱟᱫᱽ ᱴᱩ ᱱᱚᱰᱮ ᱡᱟᱦᱟᱸ ᱥᱴᱮᱴ ᱠᱟᱱᱟ, ᱩᱱᱤ ᱚᱠᱟ ᱠᱚᱨᱮ ᱪᱚ ᱵᱷᱩᱞ ᱵᱷᱟᱞᱮ ᱵᱩᱡᱷᱟᱹᱣ ᱠᱮᱫᱟᱭ᱾ ᱦᱮᱸ, ᱟᱪᱪᱷᱟ, ᱱᱚᱣᱟ ᱜᱮ ᱠᱟᱛᱷᱟ ᱠᱟᱱᱟ᱾ ᱟᱨ ᱟᱵᱚᱣᱟᱜ ᱡᱮ ᱱᱚᱝᱠᱟᱱ ᱛᱟᱵᱚᱱ ᱡᱩᱢᱤᱫ ᱨᱩᱱᱟᱹᱝ ᱛᱟᱵᱚᱱ ᱟᱵᱚ ᱵᱚᱭᱦᱟ, ᱱᱚᱣᱟ ᱤᱧᱟᱹᱜ ᱚᱱᱛᱚᱨ ᱠᱷᱚᱱ ᱪᱮᱫ ᱤᱧ ᱞᱟᱹᱭᱟ, ᱵᱟᱹᱧ ᱯᱷᱩᱴᱮᱞ ᱫᱟᱲᱮᱭᱟᱜ ᱠᱟᱱᱟ᱾ ᱟᱹᱰᱤ ᱵᱷᱟᱹᱜᱤᱧ ᱵᱩᱡᱷᱟᱹᱣ ᱮᱫᱟ᱾ ᱟᱪᱪᱷᱟ, ᱟᱞᱮᱭᱟᱜ ᱱᱚᱣᱟ ᱪᱮᱱᱮᱞ ᱛᱟᱞᱟᱛᱮ ᱫᱤᱥᱚᱢ ᱦᱚᱲ ᱪᱮᱫ ᱥᱟᱸᱫᱮᱥ ᱮᱢ ᱪᱟᱞ ᱟᱠᱚ ᱠᱟᱱᱟ? ᱫᱤᱥᱚᱢ ᱦᱚᱲ ᱪᱮᱫ ᱤᱧ ᱢᱮᱛᱟ ᱠᱚ ᱠᱟᱱᱟ, ᱱᱚᱝᱠᱟᱱᱟᱜ ᱢᱤᱫᱴᱟᱝ ᱪᱮᱱᱮᱞ ᱟᱵᱚ ᱢᱟᱱᱮ ᱠᱷᱮᱨᱣᱟᱞ ᱡᱟᱹᱛᱤ ᱠᱚ ᱱᱚᱝᱠᱟᱱᱟᱜ ᱢᱤᱫᱴᱟᱝ ᱠᱚ ᱩᱪᱷᱟᱹᱱ ᱛᱟᱨᱟᱭᱮᱫᱟ, ᱱᱚᱝᱠᱟᱱᱟᱜ ᱡᱚᱛᱚ ᱦᱚᱲ ᱠᱚ ᱧᱮᱞᱟᱵᱚᱱ, ᱥᱚᱯᱚᱦᱚᱫ ᱠᱚᱣᱟ ᱵᱚᱱ, ᱜᱚᱲᱚ ᱥᱚᱯᱚᱦᱚᱫ ᱦᱟᱱᱟ ᱱᱚᱣᱟ ᱠᱚ ᱤᱧ ᱛᱚᱨᱚᱯ ᱠᱷᱚᱱ ᱦᱚᱸ ᱡᱟᱦᱟᱱᱟᱜ ᱜᱮ, ᱤᱧ ᱦᱚᱸ ᱢᱤᱫᱴᱟᱝ ᱠᱟᱨᱰ ᱤᱧ ᱦᱟᱛᱟᱣ ᱠᱮᱫᱟ᱾ ᱱᱚᱝᱠᱟᱱᱟᱜ ᱡᱩᱫᱤ ᱡᱟᱦᱟᱱᱟᱜ ᱜᱚᱲᱚ ᱥᱚᱯᱚᱦᱚᱫ ᱠᱚ ᱦᱩᱭᱩᱜ ᱠᱷᱟᱱ, ᱪᱮᱱᱮᱞ ᱛᱚᱨᱚᱯ ᱠᱷᱚᱱ ᱤᱧ ᱡᱚᱠᱷᱚᱱ ᱠᱚᱠᱚ ᱯᱷᱳᱱᱟᱹᱧ ᱠᱷᱟᱱ, ᱦᱮᱸ, ᱤᱧ ᱡᱚᱛᱷᱟᱛ ᱥᱟᱺᱦᱤᱡ ᱤᱧ ᱜᱚᱲᱚ ᱥᱚᱯᱚᱦᱚᱫ ᱤᱧ ᱧᱟᱢᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ ᱢᱟ᱾ ᱡᱚᱦᱟᱨ ᱜᱮ᱾